ᱦᱟᱭ, ᱦᱮᱞᱳ, ᱥᱟᱱᱟᱢ ᱠᱚ ᱡᱚᱦᱟᱨ᱾ ᱟᱨ ᱱᱚᱣᱟ ᱵᱮᱰ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮᱭᱟᱜ ᱵᱟᱦᱟ ᱵᱚᱸᱜᱟ ᱫᱚᱥᱟᱨ ᱠᱟᱱᱟ᱾ ᱟᱨ ᱵᱟᱦᱟ ᱵᱚᱸᱜᱟ ᱫᱚᱥᱟᱨ ᱫᱚ ᱟᱞᱮ ᱥᱮᱫ ᱫᱚ ᱦᱟᱸᱜ ᱫᱟᱜ ᱠᱚᱞᱮ ᱫᱩᱞ ᱫᱩᱯᱩᱞᱚᱜᱼᱟ ᱞᱮ᱾ ᱟᱫᱚ ᱚᱸᱰᱮ ᱜᱮ ᱱᱟᱦᱟᱜ ᱡᱟᱦᱟᱸ ᱱᱟᱭᱠᱮ ᱵᱟᱵᱟ ᱦᱟᱸᱜ ᱦᱮᱱᱟᱭᱟ, ᱟᱫᱚ ᱚᱸᱰᱮ ᱱᱟᱦᱟᱜ ᱟᱹᱞᱤᱧ ᱵᱟᱱᱟ ᱦᱚᱲ ᱜᱮ ᱱᱟᱦᱟᱜ ᱞᱤᱧ ᱪᱟᱞᱟᱣ ᱞᱮᱱ ᱛᱟᱦᱮᱱᱟ ᱡᱟᱸᱜᱟ ᱟᱹᱨᱩᱵ ᱞᱮᱠᱟ ᱱᱟᱦᱟᱜ᱾ ᱵᱟᱹᱦᱩ ᱫᱚᱭ ᱡᱟᱸᱜᱟ ᱟᱹᱨᱩᱵ ᱠᱮᱫᱮᱭᱟ ᱱᱟᱦᱟᱜ ᱱᱟᱭᱠᱮ ᱦᱟᱲᱟᱢ, ᱟᱨ ᱤᱧ ᱫᱚ ᱱᱚᱰᱮ ᱜᱚᱲᱚᱧ ᱪᱟᱞᱟᱣ ᱞᱮᱱ ᱛᱟᱦᱮᱱᱟ, ᱵᱷᱤᱰᱤᱭᱳ ᱠᱚᱞᱤᱧ ᱥᱩᱴ ᱵᱟᱲᱟ ᱠᱮᱫᱼᱟ᱾ ᱟᱫᱚ ᱚᱸᱰᱮ ᱠᱷᱚᱱ ᱱᱚᱜᱼᱚᱭ ᱨᱩᱣᱟᱹᱲ ᱜᱚᱫ ᱟᱠᱟᱱ ᱛᱟᱦᱮᱸᱫ᱾ ᱱᱤᱛᱚᱜ ᱫᱚ ᱱᱚᱜᱼᱚᱭ ᱟᱫᱚ ᱱᱟᱦᱟᱜ ᱵᱷᱤᱰᱤᱭᱳ ᱱᱟᱦᱟᱜ, ᱵᱞᱚᱜ ᱵᱷᱤᱰᱤᱭᱳ ᱛᱮᱦᱮᱧᱟᱜ ᱛᱮᱭᱟᱨ ᱦᱩᱭᱩᱜ ᱠᱟᱱᱟ ᱦᱟᱸᱜ᱾ ᱟᱨ ᱤᱧ ᱦᱚᱸ ᱫᱟᱜ ᱠᱚ ᱫᱩᱞ ᱠᱟᱣᱫᱤᱧᱟ ᱦᱟᱸᱜ, ᱚᱸᱰᱮ ᱦᱤᱞᱤ ᱦᱚᱲ ᱢᱤᱫᱴᱮᱱ ᱛᱟᱦᱮᱸ ᱠᱟᱱᱟ, ᱟᱫᱚ ᱩᱱᱤ ᱦᱚᱸ ᱫᱟᱜ ᱮ ᱫᱩᱞ ᱠᱟᱣᱫᱤᱧᱟ ᱟᱨ ᱤᱧ ᱫᱩᱞ ᱧᱚᱜ ᱟᱫᱮᱭᱟ᱾ ᱟᱨ ᱞᱚᱦᱚᱫ ᱟᱠᱟᱱᱟᱹᱧ ᱦᱟᱸᱜ ᱯᱩᱨᱟᱹ, ᱱᱚᱣᱟ ᱜᱟᱹᱧᱡᱤ ᱠᱚ ᱯᱩᱨᱟᱹ ᱞᱚᱦᱚᱫ ᱟᱠᱟᱱ ᱛᱤᱧᱟᱹ, ᱱᱚᱰᱮ ᱫᱷᱩᱛᱤ ᱠᱚᱦᱚᱸ ᱱᱚᱜᱼᱚ ᱱᱚᱝᱠᱟ ᱫᱷᱩᱛᱤ ᱦᱩᱭ ᱞᱮᱱᱟ, ᱚᱱᱠᱟ ᱯᱩᱨᱟᱹ ᱞᱚᱦᱚᱫ ᱟᱠᱟᱱᱟ ᱦᱟᱸᱜ ᱛᱟᱵᱚ᱾ ᱟᱨ ᱛᱮᱦᱮᱧ ᱫᱚ ᱯᱩᱨᱟᱹ ᱫᱟᱜ ᱫᱩᱞ ᱯᱩᱨᱟᱹ ᱠᱚ ᱪᱷᱩᱴᱟᱹᱣ ᱟᱠᱟᱱᱟ ᱠᱚ, ᱯᱩᱨᱟᱹ ᱠᱚ ᱫᱩᱞ ᱫᱩᱯᱩᱞᱚᱜ ᱠᱟᱱ ᱜᱮᱭᱟ ᱠᱚ᱾ ᱟᱨ ᱜᱤᱫᱽᱨᱟᱹ ᱠᱚ ᱯᱩᱨᱟᱹ ᱠᱚ ᱪᱟᱞᱟᱣ ᱟᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱵᱚᱦᱩᱛ ᱢᱚᱥᱛᱤᱭᱮᱫᱼᱟ ᱠᱚ, ᱮᱠᱫᱚᱢ ᱦᱟᱱᱟ ᱴᱚᱞᱟ ᱨᱮᱠᱚ ᱪᱟᱞᱟᱣ ᱟᱠᱟᱱᱟ᱾ ᱚᱸᱰᱮ ᱦᱟᱸᱜ ᱜᱟᱱᱚᱜ ᱥᱟᱡᱟᱜ ᱦᱚᱲ ᱠᱚ ᱟᱹᱰᱤ ᱥᱟᱸᱜᱮ ᱦᱮᱱᱟᱜ ᱠᱚ ᱛᱟᱠᱚᱣᱟ, ᱛᱚ ᱟᱫᱚ ᱚᱸᱰᱮ ᱠᱚ ᱪᱟᱞᱟᱣ ᱟᱠᱟᱱᱟ ᱠᱚ᱾ ᱟᱫᱚ ᱚᱸᱰᱮ ᱱᱟᱦᱟᱜ ᱯᱩᱨᱟᱹ ᱫᱩᱞ ᱫᱩᱯᱩᱞ ᱠᱚ ᱪᱷᱩᱴᱟᱹᱣ ᱟᱠᱟᱱᱟ᱾ ᱛᱚ ᱚᱱᱟ ᱰᱤᱦᱤ ᱥᱮᱫ ᱫᱚ ᱵᱟᱵᱚᱱ ᱪᱟᱞᱟᱜ ᱠᱟᱱᱟ, ᱛᱚ ᱟᱵᱚ ᱫᱚ ᱱᱚᱸᱰᱮ ᱜᱮ ᱦᱟᱸᱜ ᱵᱚᱱ ᱢᱩᱪᱟᱹᱫᱟ᱾ ᱦᱚᱦᱚᱣᱟᱭ ᱠᱟᱱ ᱨᱮᱦᱚᱸ ᱠᱚ ᱵᱟᱭ ᱛᱤᱸᱜᱩᱱ ᱠᱟᱱᱟ᱾ ᱥᱟᱭᱠᱮᱞ ᱛᱮ ᱱᱩᱭ ᱤᱭᱟᱹ, ᱟᱡ ᱱᱩᱭ ᱠᱟᱹᱨᱩ ᱦᱟᱲᱟᱢ, ᱟᱡ ᱦᱚᱸ ᱧᱩᱨ ᱦᱚᱴᱚ ᱠᱟᱭᱟ ᱟᱨ ᱵᱟᱭ ᱴᱷᱤᱠᱟᱹᱭᱟ᱾ ᱜᱚᱰᱟ᱾ ᱦᱚᱸ, ᱱᱚᱰᱮ ᱯᱟᱹᱦᱤᱞ ᱫᱚᱠᱚ ᱱᱚᱰᱮ ᱜᱮ ᱠᱷᱟᱹᱞᱤ ᱯᱚᱭᱥᱟ ᱠᱚ ᱟᱨᱮᱡ ᱟᱹᱞᱤᱧ ᱠᱷᱟᱱ ᱫᱚ ᱟᱹᱞᱤᱧ ᱢᱟ, ᱟᱨᱮᱡ, ᱫᱩᱞ ᱫᱚ ᱵᱟᱝ, ᱟᱨᱮᱡ ᱟᱹᱞᱤᱧ ᱠᱷᱟᱱ ᱫᱚ᱾ ᱫᱚᱱ ᱧᱚᱜᱟᱜ ᱢᱮ ᱠᱟᱹᱴᱤᱡ᱾ ᱟᱡ ᱢᱤᱫ ᱫᱷᱟᱣ᱾ ᱞᱟᱜᱼᱟ᱾ ᱞᱟᱜᱼᱟ᱾ ᱫᱚᱱ ᱢᱮ ᱱᱩᱭ ᱥᱟᱞᱟᱜ, ᱫᱚᱱ, ᱫᱚᱱ᱾ ᱱᱚᱝᱠᱟ, ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ, ᱢᱟ᱾ ᱱᱚᱝᱠᱟ, ᱚᱱᱮ, ᱚᱱᱟ, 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 ᱨᱟᱠᱟᱵ ᱢᱮ᱾ ᱢᱟ, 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 ᱟᱢ ᱠᱟᱹᱴᱤᱡ ᱤᱧ ᱫᱩᱞ ᱟᱢᱟ ᱫᱮ᱾ ᱨᱟᱠᱟᱵ ᱢᱮ, ᱨᱟᱠᱟᱵ ᱢᱮ, ᱢᱟ᱾ ᱦᱟᱯᱮ, ᱦᱟᱯᱮ, ᱦᱟᱯᱮ᱾ ᱟᱹᱰᱤ ᱨᱟᱹᱥᱠᱟᱹᱭ ᱵᱩᱡᱷᱟᱹᱣ ᱠᱮᱜᱼᱟ᱾ ᱱᱚᱜᱼᱚᱭ ᱱᱤᱛᱚᱜ ᱫᱟᱜ ᱠᱚ ᱫᱩᱞ ᱵᱟᱲᱟ ᱠᱟᱛᱮᱫ ᱥᱮ ᱡᱮ ᱱᱟᱭᱠᱮ ᱦᱟᱲᱟᱢ ᱡᱟᱸᱜᱟ ᱠᱚ ᱟᱹᱨᱩᱵ ᱵᱟᱲᱟ ᱠᱟᱛᱮᱫ ᱱᱚᱜᱼᱚᱭ ᱱᱟᱜ ᱞᱤᱧ ᱨᱩᱣᱟᱹᱲ ᱠᱟᱱᱟᱞᱤᱧ᱾ ᱱᱤᱛᱚᱜ ᱫᱚ ᱱᱚᱜᱼᱚᱭ ᱚᱲᱟᱜ ᱞᱤᱧ ᱥᱮᱴᱮᱨ ᱠᱮᱜᱼᱟ ᱱᱚᱰᱮ᱾ ᱟᱨ ᱦᱚᱯᱚᱱ ᱵᱮᱴᱟ ᱛᱟᱠᱚ ᱦᱟᱹᱱᱤ ᱚᱱᱛᱮ ᱨᱮ ᱦᱤᱡᱩᱜ ᱠᱟᱱ ᱜᱮᱭᱟᱭ᱾ ᱟᱨ ᱵᱟᱹᱦᱩ ᱱᱟᱜ ᱪᱮᱫ ᱞᱮᱠᱟ ᱨᱟᱹᱥᱠᱟᱹᱭ ᱵᱩᱡᱷᱟᱹᱣ ᱠᱟᱜᱼᱟ ᱥᱮ ᱵᱟᱭ ᱵᱩᱡᱷᱟᱹᱣ ᱠᱟᱜᱼᱟ, ᱠᱟᱹᱴᱤᱡ ᱵᱚᱱ ᱠᱩᱞᱤ ᱧᱚᱜᱮᱭᱟ ᱚᱱᱟ ᱫᱷᱟᱨᱮ ᱠᱷᱚᱱᱟᱜ᱾ ᱚᱰᱤᱭᱮᱱᱥ ᱠᱚ ᱞᱟᱹᱭ ᱧᱚᱜ ᱟᱠᱚ ᱢᱮ, ᱫᱟᱜ ᱛᱮ ᱱᱟᱭᱠᱮ ᱦᱟᱲᱟᱢ ᱡᱟᱸᱜᱟᱢ ᱟᱹᱨᱩᱵ ᱠᱮᱫᱮ ᱫᱚ, ᱛᱤᱱᱟᱹᱜ ᱨᱟᱹᱥᱠᱟᱹ ᱵᱩᱡᱷᱟᱹᱣ ᱮᱱᱟ? ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ, ᱟᱫᱚ ᱨᱟᱹᱥᱠᱟᱹ ᱛᱮ ᱱᱚᱣᱟ ᱫᱟᱜ ᱫᱩᱞ ᱛᱮᱜᱮ ᱱᱚᱣᱟ ᱵᱟᱹᱴᱤ ᱢᱟᱧ ᱯᱚᱥᱟᱜ ᱠᱮᱜᱼᱟ᱾ ᱱᱚᱣᱟᱴᱟᱜ ᱵᱟᱹᱴᱤ ᱯᱚᱥᱟᱜ ᱠᱟᱱᱟ, ᱠᱤᱨᱤᱧ ᱟᱹᱜᱩᱭᱟᱞᱟᱝ᱾ ᱟᱨ ᱱᱚᱣᱟ ᱫᱟᱜ ᱫᱩᱞ ᱫᱩᱯᱩᱞ ᱫᱚ ᱚᱠᱚᱭ ᱠᱚᱠᱚ ᱫᱩᱞ ᱫᱩᱯᱩᱞᱚᱜᱼᱟ ᱠᱚ ᱚᱱᱠᱟ ᱫᱚ? ᱢᱟᱥᱮ ᱠᱟᱹᱴᱤᱡ ᱮᱢ ᱵᱟᱲᱟᱭ ᱠᱷᱟᱡ ᱫᱚ ᱞᱟᱹᱭ ᱧᱚᱜ ᱟᱠᱚ ᱢᱮ᱾ ᱩᱱᱠᱩ ᱤᱨᱤᱞ ᱠᱚᱲᱟ ᱠᱚ᱾ ᱜᱟᱱᱚᱜ ᱥᱟᱡᱟᱜ ᱦᱚᱲ ᱠᱚ ᱢᱮᱱ᱾ ᱜᱟᱱᱚᱜ ᱥᱟᱡᱟᱜ ᱦᱚᱲ ᱠᱚᱜᱮ, ᱜᱟᱱᱚᱜ ᱥᱟᱡᱟᱜ ᱦᱚᱲ ᱠᱚ, ᱤᱨᱤᱞ ᱠᱚᱲᱟ ᱠᱚ, ᱩᱱᱠᱩ ᱠᱚᱧ ᱫᱩᱞᱟᱜ ᱠᱚᱣᱟ, ᱜᱚᱲᱚᱢ ᱠᱩᱲᱤ ᱠᱚ, ᱜᱚᱲᱚᱢ ᱠᱚᱲᱟ ᱠᱚ᱾ ᱩᱱᱠᱩ ᱠᱚᱜᱮ ᱫᱟᱜ ᱫᱚᱠᱚ ᱫᱩᱞ ᱟᱠᱚᱣᱟ᱾ ᱩᱱᱠᱩ ᱠᱚᱜᱮ ᱫᱟᱜ ᱫᱚᱠᱚ ᱫᱩᱞ ᱟᱠᱚᱣᱟ᱾ ᱟᱫᱚ ᱟᱨ